ᱛᱮᱜᱮ ᱤᱧ ᱫᱚ ᱵᱟᱧᱪᱟᱣ ᱠᱟᱹᱧ ᱢᱮ᱾ ᱦᱳᱭ ᱫᱩᱨᱩᱫᱩᱢ ᱵᱟᱵᱟ, ᱤᱨᱤᱞᱤᱧ ᱠᱩᱲᱤ ᱫᱚ ᱡᱟᱦᱟᱸ ᱠᱟᱛᱮ ᱜᱮ ᱵᱟᱧᱪᱟᱣ ᱠᱟᱭ ᱢᱮ, ᱟᱨ ᱵᱟᱝᱠᱷᱟᱱ ᱤᱧ ᱨᱟᱸᱰᱟ, ᱵᱟᱝᱟ, ᱴᱩᱣᱟᱹᱨ ᱩᱛᱟᱹᱨᱚᱜ ᱟᱹᱧ᱾ ᱥᱟᱱᱛᱤ, ᱥᱟᱱᱛᱤ, ᱥᱟᱱᱛᱤ᱾ ᱤᱧ ᱫᱷᱩᱨᱩᱫᱷᱩᱢ ᱨᱟᱢᱫᱩ ᱵᱟᱵᱟ ᱟᱹᱵᱤᱱᱟᱜ ᱪᱷᱟᱴᱠᱟ ᱨᱮ ᱡᱟᱸᱜᱟ ᱫᱷᱩᱲᱤᱧ ᱠᱚᱴᱟ ᱟᱠᱟᱫᱼᱟ᱾ ᱢᱟᱱᱮ ᱱᱩᱭ ᱠᱩᱲᱤ ᱜᱤᱫᱽᱨᱟᱹ ᱱᱤᱦᱟᱹᱛᱤᱧ ᱵᱮᱥᱮᱭᱟ᱾ ᱛᱚᱵᱮ ᱚᱱᱟ ᱞᱟᱹᱜᱤᱫ ᱛᱮᱫᱚ 5 ᱥᱮᱨᱢᱟ ᱨᱮᱱᱟᱜ ᱢᱟᱨᱮ ᱠᱩᱸᱭᱰᱤ ᱥᱩᱱᱩᱢ ᱫᱚᱨᱠᱟᱨ᱾ ᱢᱟᱨᱮ ᱠᱩᱸᱭᱰᱤ ᱥᱩᱱᱩᱢ? ᱱᱟᱣᱟᱱᱟᱜ ᱫᱚ ᱵᱟᱝ ᱜᱟᱱᱚᱜᱼᱟ? ᱢᱚᱴᱷᱮ ᱵᱟᱝ ᱜᱟᱱᱚᱜᱼᱟ᱾ ᱟᱨ ᱥᱚ ᱥᱩᱱᱩᱢ ᱫᱚ? ᱚᱱᱟ ᱩᱛᱟᱹᱨ ᱫᱚ ᱚᱱᱟ ᱫᱚ ᱵᱟᱝ ᱜᱟᱱᱚᱜᱼᱟ᱾ ᱮ ᱵᱟᱵᱟ᱾ ᱥᱚ ᱥᱩᱱᱩᱢ ᱫᱤᱭᱟᱹᱲᱟ ᱨᱮ ᱫᱩᱞ ᱠᱟᱛᱮ ᱥᱩᱞᱛᱟᱹ ᱨᱮ ᱞᱟᱜᱟᱣ ᱠᱟᱛᱮ ᱡᱮᱨᱮᱫ ᱞᱮᱠᱷᱟᱱ ᱚᱱᱟ ᱨᱮᱭᱟᱜ ᱥᱚᱸᱫᱷᱟᱲ ᱥᱚ ᱛᱮ ᱵᱚᱸᱜᱟ ᱵᱩᱨᱩ ᱠᱚ ᱦᱤᱡᱩᱜᱼᱟ᱾ ᱱᱩᱭᱟᱜ ᱦᱚᱲᱢᱚ ᱨᱮᱭᱟᱜ ᱨᱳᱜᱽ ᱟᱡᱟᱨ ᱵᱟᱹᱭ ᱵᱟᱹᱭ ᱛᱮ ᱞᱟᱦᱟ ᱤᱫᱤᱜᱼᱟ, ᱵᱟᱲᱦᱟᱣ ᱤᱫᱤᱜᱼᱟ᱾ 5 ᱥᱮᱨᱢᱟ ᱨᱮᱭᱟᱜ ᱢᱟᱨᱮ ᱠᱩᱸᱭᱰᱤ ᱥᱩᱱᱩᱢ ᱥᱩᱞᱛᱟᱹ ᱨᱮ ᱞᱟᱜᱟᱣ ᱠᱟᱛᱮ ᱡᱮᱨᱮᱫ ᱞᱮᱠᱷᱟᱱ ᱚᱱᱟ ᱨᱮᱭᱟᱜ ᱜᱩᱢᱴᱷᱟᱹ ᱥᱚ ᱛᱮ ᱵᱚᱸᱜᱟ ᱵᱩᱨᱩ ᱠᱚ ᱧᱤᱨᱟ᱾ ᱱᱩᱭᱟᱜ ᱦᱚᱲᱢᱚ ᱨᱮᱭᱟᱜ ᱨᱳᱜᱽ ᱟᱡᱟᱨ ᱪᱟᱵᱟ ᱩᱛᱟᱹᱨᱚᱜᱼᱟ᱾ ᱚᱱᱟᱛᱤᱧ ᱢᱮᱛᱟᱢ ᱠᱟᱱᱟ, ᱢᱚᱱᱮ ᱠᱮᱴᱮᱡ ᱢᱮ᱾ ᱠᱮᱴᱮᱡᱟᱹᱧ᱾ ᱯᱟᱴᱷᱮ ᱠᱮᱴᱮᱡ ᱢᱮ᱾ ᱠᱮᱴᱮᱡᱟᱹᱧ᱾ ᱵᱟᱲᱜᱮ ᱫᱚᱨ ᱡᱟᱹᱱᱩᱢ ᱡᱷᱟᱹᱱᱴᱤ ᱛᱮ ᱮᱴᱮᱫ ᱢᱮ᱾ ᱮᱴᱮᱫᱟᱹᱧ᱾ ᱠᱩᱞᱦᱤ ᱫᱚᱨ ᱥᱤᱞᱯᱤᱧ ᱯᱟᱴᱮᱫ ᱢᱮ᱾ ᱯᱟᱴᱮᱫᱟᱹᱧ᱾ ᱟᱨ ᱟᱹᱞᱤᱧ ᱧᱩᱛᱩᱢ ᱛᱮ ᱵᱷᱤᱛᱨᱤ ᱚᱲᱟᱜ ᱨᱮ ᱠᱟᱱᱛᱷᱟ ᱟᱴᱮᱫ ᱢᱮ᱾ ᱟᱴᱮᱫᱟᱹᱧ᱾ ᱵᱟᱝᱟ, ᱵᱟᱝᱟ, ᱠᱷᱟᱱᱛᱟ ᱫᱚ ᱵᱟᱹᱧ ᱟᱴᱮᱫᱟ, ᱠᱷᱟᱱᱛᱟ ᱩᱛᱟᱹᱨ ᱫᱚ ᱵᱟᱹᱧ ᱟᱴᱮᱫᱟ᱾ ᱢᱮᱱᱠᱷᱟᱱ ᱱᱩᱭᱟᱜ ᱡᱤᱣᱤ ᱵᱟᱧᱪᱟᱣ ᱞᱟᱹᱜᱤᱫ ᱟᱴᱮᱫ ᱢᱟ ᱦᱩᱭᱟᱢ ᱜᱮᱭᱟ᱾ ᱥᱟᱞᱟ ᱢᱟᱲᱟᱝ ᱥᱮᱫ ᱨᱮᱦᱚᱸ ᱵᱚᱰᱟ ᱵᱤᱧ ᱟᱨ ᱛᱟᱭᱚᱢ ᱥᱮᱫ ᱨᱮᱦᱚᱸ ᱟᱭᱟᱝ ᱵᱤᱧ, ᱵᱟᱢ ᱚᱠᱟ ᱥᱮᱫᱚᱜᱼᱟ᱾ ᱢᱮᱱᱠᱷᱟᱱ ᱤᱧ ᱟᱹᱣᱨᱤ ᱨᱩᱣᱟᱹᱲ ᱫᱷᱟᱹᱨᱤᱡ ᱟᱢ ᱱᱚᱰᱮ ᱜᱮᱢ ᱛᱟᱦᱮᱱᱟ ᱛᱚ? ᱦᱮᱸ, ᱤᱧ ᱫᱚ ᱱᱚᱰᱮ ᱜᱤᱧ ᱛᱟᱦᱮᱱᱟ᱾ ᱱᱤᱛᱚᱜ ᱢᱟ ᱱᱩᱭᱟᱜ ᱛᱤ ᱜᱤᱧ ᱧᱮᱞ ᱟᱠᱟᱫᱼᱟ᱾ ᱱᱩᱭᱟᱜ ᱨᱳᱜᱽ ᱟᱡᱟᱨ ᱟᱹᱣᱨᱤ ᱥᱟᱦᱟᱜ ᱵᱷᱳᱨ ᱱᱚᱰᱮ ᱠᱷᱚᱱ ᱵᱟᱹᱧ ᱥᱟᱦᱟᱜᱼᱟ᱾ ᱱᱚᱣᱟ ᱫᱚ ᱢᱤᱫ ᱠᱚᱲᱟ ᱦᱚᱯᱚᱱᱟᱜ ᱡᱚᱵᱟᱵ ᱠᱟᱱᱟ᱾ ᱨᱟᱢᱫᱩ ᱵᱟᱵᱟ, ᱮᱱᱠᱷᱟᱱ ᱟᱢ ᱫᱚᱢ ᱠᱚᱲᱟ ᱦᱚᱯᱚᱱ ᱠᱟᱱᱟ? ᱦᱳᱭ, ᱟᱫᱚ ᱟᱢ ᱫᱚ ᱪᱤᱞᱤ ᱞᱮᱠᱟᱢ ᱧᱮᱞᱤᱧ ᱠᱟᱱᱛᱮ? ᱚᱱᱟ ᱜᱮᱛᱚ, ᱤᱧ ᱢᱟ ᱠᱩᱲᱤ ᱦᱚᱯᱚᱱ ᱞᱮᱠᱟᱧ ᱧᱮᱞᱮᱫ ᱢᱮᱭᱟ᱾ ᱪᱤᱠᱟᱹᱛᱮ? ᱱᱤᱛ ᱫᱷᱟᱹᱨᱤᱡ ᱢᱟᱧ ᱵᱟᱰᱟᱭᱟ, ᱱᱚᱣᱟ ᱫᱷᱟᱹᱨᱛᱤ ᱨᱮᱫᱚ ᱠᱩᱲᱤ ᱜᱮᱠᱚ ᱦᱚᱯᱚᱱ ᱠᱚᱣᱟ, ᱢᱮᱱᱠᱷᱟᱱ ᱠᱚᱲᱟ ᱢᱟ ᱵᱟᱠᱚ ᱦᱚᱯᱚᱱ ᱠᱚᱣᱟ᱾ ᱟᱨ ᱟᱢᱮᱢ ᱞᱟᱹᱭᱩᱜ ᱠᱟᱱᱟ, ᱠᱚᱲᱟ ᱦᱚᱯᱚᱱ ᱠᱟᱹᱱᱟᱹᱧ᱾ ᱪᱮᱫ ᱟᱢ ᱫᱚ ᱟᱢ ᱵᱟᱵᱟᱭ ᱦᱚᱯᱚᱱ ᱟᱠᱟᱫ ᱢᱮᱭᱟ? ᱪᱮᱠᱟᱛᱮ? ᱟᱢ ᱢᱟ ᱠᱚᱲᱟ ᱦᱚᱯᱚᱱᱮᱢ ᱞᱟᱹᱭᱩᱜ ᱠᱟᱱ ᱫᱚ᱾ ᱭᱟ ᱚᱪᱚᱲ, ᱤᱧ ᱥᱟᱞᱟᱜ ᱟᱞᱚᱢ ᱵᱷᱚᱪᱚᱲ ᱵᱷᱚᱪᱚᱲᱚᱜᱼᱟ᱾ ᱢᱮᱛᱟᱢ ᱠᱟᱹᱱᱟᱹᱧ, ᱤᱧ ᱥᱟᱞᱟᱜ ᱟᱞᱚᱢ ᱢᱚᱡᱟᱠᱟ, ᱟᱨ ᱵᱟᱝᱠᱷᱟᱱ ᱱᱚᱝᱠᱟᱱ ᱥᱟᱭ ᱥᱟᱨᱟᱯ ᱞᱟᱝ ᱮᱢᱟᱢᱟ, ᱠᱚᱲᱟ ᱦᱚᱯᱚᱱ, ᱠᱩᱲᱤ ᱦᱚᱯᱚᱱ, ᱟᱨ ᱵᱟᱝ ᱛᱟᱞᱟᱢᱟᱞᱟ ᱨᱮ ᱪᱤᱞᱤ ᱦᱚᱸ ᱵᱟᱢ ᱩᱨᱩᱢ ᱠᱚᱣᱟ᱾ ᱚᱱᱟᱛᱤᱧ ᱢᱮᱛᱟᱢ ᱠᱟᱱᱟ, ᱱᱩᱭᱟᱜ ᱨᱚᱲ ᱞᱟᱸᱫᱟ ᱡᱩᱫᱤ ᱟᱸᱡᱚᱢ ᱥᱟᱱᱟᱢ ᱠᱟᱱᱟ, ᱮᱱᱠᱷᱟᱱ 5 ᱥᱮᱨᱢᱟ ᱨᱮᱭᱟᱜ ᱢᱟᱨᱮ ᱠᱩᱸᱰᱤ ᱥᱩᱱᱩᱢ ᱟᱹᱜᱩ ᱢᱮ᱾ ᱟᱨ ᱵᱟᱝᱠᱷᱟᱱ ᱢᱮᱨᱟ ᱵᱟᱯ ᱠᱟ ᱠᱭᱟ ᱡᱟᱛᱟ ᱦᱟᱭ? ᱞᱩᱥᱤ ᱛᱮᱧᱟᱝ, ᱩᱥᱟᱹᱨᱟ ᱪᱟᱞᱟᱣ ᱜᱚᱫᱚᱜ ᱢᱮ᱾ ᱤᱧ ᱠᱷᱟᱹᱛᱤᱨ 5 ᱥᱮᱨᱢᱟ ᱨᱮ ᱢᱟᱨᱮ ᱠᱩᱸᱰᱤ ᱥᱩᱱᱩᱢ ᱟᱹᱜᱩ ᱠᱟᱛᱮ ᱦᱤᱡᱩᱜ ᱢᱮ᱾ ᱟᱞᱚᱢ ᱪᱤᱱᱛᱟᱹᱭᱟ ᱥᱟᱫᱮᱨ ᱤᱨᱤᱞᱤᱧ ᱠᱩᱲᱤ ᱛᱤᱧ᱾ ᱟᱢ ᱠᱷᱟᱹᱛᱤᱨ 5 ᱥᱮᱨᱢᱟ ᱨᱮᱱᱟᱜ ᱢᱟᱨᱮ ᱠᱩᱸᱰᱤ ᱥᱩᱱᱩᱢ ᱫᱚ ᱪᱮᱫ, ᱢᱚᱬᱮ ᱯᱤᱲᱦᱤ ᱨᱮᱱᱟᱜ ᱢᱟᱨᱮ ᱠᱩᱸᱰᱤ ᱥᱩᱱᱩᱢ ᱟᱹᱜᱩ ᱠᱟᱛᱮᱧ ᱦᱤᱡᱩᱜ ᱠᱟᱱᱟ᱾ ᱮᱢ ᱪᱟᱞᱟᱜ ᱠᱟᱱᱟ ᱪᱤᱧ ᱥᱟᱭ ᱥᱟᱨᱟᱯᱟᱢᱟ? ᱮᱭ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱫᱩᱨᱫᱩ ᱵᱟᱵᱟ, ᱪᱟᱞᱟᱜ ᱠᱟᱹᱱᱟᱹᱧ᱾ ᱵᱩᱰᱤ, ᱢᱟᱥᱮ ᱛᱤ ᱫᱚᱦᱲᱟ ᱫᱮᱠᱷᱟᱣ ᱛᱟᱢ᱾ ᱱᱮ᱾ ᱨᱟᱢᱫᱩ ᱵᱟᱵᱟ, ᱟᱢ ᱦᱚᱸ ᱡᱮᱦᱚᱞ ᱵᱷᱤᱛᱤᱨ ᱨᱮ ᱢᱮᱱᱟᱜ ᱠᱚ ᱯᱚᱨ ᱱᱚᱡᱚᱨᱤᱭᱟᱹ ᱦᱚᱲ ᱠᱩᱲᱤ ᱦᱚᱯᱚᱱ ᱪᱮᱛᱟᱱ ᱨᱮ ᱵᱟᱹᱲᱤᱡ ᱩᱭᱦᱟᱹᱨ ᱟᱱᱤᱡ ᱥᱟᱫᱷᱩ ᱵᱟᱵᱟ ᱠᱟᱱ ᱜᱮᱭᱟᱢ᱾ ᱦᱳᱭ, ᱦᱳᱭ, ᱦᱳᱭ᱾ ᱤᱧᱟᱹᱜ ᱱᱚᱡᱚᱨ ᱦᱚᱸ ᱵᱟᱹᱲᱤᱡ ᱜᱮᱭᱟ ᱟᱢᱟᱜ ᱫᱩᱞᱟᱹᱲ ᱧᱟᱢ ᱞᱟᱹᱜᱤᱫ᱾ ᱤᱧᱟᱹᱜ ᱫᱩᱞᱟᱹᱲ ᱧᱟᱢ ᱞᱟᱹᱜᱤᱫ? ᱦᱮᱸ, ᱟᱢᱟᱜ ᱫᱩᱞᱟᱹᱲ ᱧᱟᱢ ᱞᱟᱹᱜᱤᱫ᱾ ᱪᱮᱫᱟᱜ ᱥᱮ ᱤᱧ ᱫᱚ ᱨᱟᱢᱫᱩ ᱵᱟᱵᱟ ᱫᱚᱧ ᱵᱟᱝ ᱠᱟᱱᱟ᱾ ᱤᱧ ᱫᱚ ᱟᱢᱤᱡ ᱫᱩᱞᱟᱹᱲᱤᱭᱟᱹ ᱨᱟᱢᱚ ᱫᱟᱫᱟ ᱠᱟᱹᱱᱟᱹᱧ᱾ ᱨᱟᱢᱚ! ᱨᱟᱢᱤ! ᱨᱟᱢᱚ! ᱨᱟᱢᱤ! ᱨᱟᱢᱚ! ᱨᱟᱢᱤ! ᱨᱟᱢᱤ! ᱨᱟᱢᱚ! ᱨᱟᱢᱤ! ᱨᱟᱢᱚ! ᱮ ᱨᱟᱢᱤ!